ᱢᱤᱴᱤᱝ ᱪᱟᱞᱟᱜ ᱚᱠᱛᱚ ᱨᱮᱜᱮ ᱦᱚᱞ ᱫᱩᱣᱟᱨ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱦᱮᱡ ᱠᱟᱛᱮ ᱠᱚ ᱥᱞᱳᱜᱟᱱ ᱠᱚ ᱮᱛᱚᱦᱚᱵ ᱠᱮᱫᱟ᱾ ᱟᱫᱚ ᱪᱮᱫᱟᱜ ᱠᱚ ᱵᱤᱨᱳᱫᱷ ᱮᱫᱟ, ᱱᱚᱣᱟ ᱜᱮ ᱡᱚᱛᱚ ᱜᱚᱢᱠᱮ ᱠᱚᱴᱷᱮᱱ ᱵᱚᱱ ᱟᱸᱡᱚᱢᱟ᱾ ᱟᱥᱮᱠᱟ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱟᱥᱮᱠᱟ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱟᱥᱮᱠᱟ ᱢᱩᱨᱫᱟᱵᱟᱫ! ᱛᱮᱦᱮᱧ ᱟᱞᱮ ᱱᱩᱠᱩ ᱥᱟᱹᱨᱤ ᱫᱷᱚᱨᱚᱢ ᱟᱥᱮᱠᱟ ᱠᱚ ᱞᱟᱹᱭᱚᱜ ᱠᱟᱱᱟ᱾ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱱᱤᱭᱟᱹ ᱟᱥᱮᱠᱟ ᱛᱮᱭᱟᱨ ᱦᱚᱴᱚ ᱞᱮᱫᱟ᱾ ᱟᱨ ᱯᱚᱱᱰᱤᱛ ᱨᱚᱜᱷᱩᱱᱟᱛᱷ ᱢᱩᱨᱢᱩᱣᱟᱜ ᱦᱚᱛᱮ ᱛᱮᱜᱮ ᱱᱤᱭᱟᱹ ᱵᱷᱟᱨᱚᱛ ᱫᱤᱥᱚᱢ ᱨᱮ ᱯᱩᱨᱟᱹ ᱟᱥᱮᱠᱟ ᱚᱞ ᱪᱤᱠᱤ ᱥᱮᱬᱟ ᱥᱮ ᱫᱷᱚᱨᱚᱢ ᱯᱟᱥᱱᱟᱣ ᱨᱮᱱᱟᱜ ᱠᱟᱛᱷᱟ ᱟᱨ ᱠᱚ ᱥᱟᱞᱟ ᱜᱚᱴᱟ ᱞᱮᱫᱟ ᱵᱮᱛᱠᱩᱸᱫᱽᱨᱤ ᱰᱟᱹᱦᱤ ᱨᱮ᱾ ᱟᱨ ᱚᱸᱰᱮ ᱥᱟᱨᱱᱟ ᱫᱷᱚᱨᱚᱢ ᱜᱮᱠᱚ ᱜᱚᱴᱟ ᱞᱮᱫᱟ᱾ ᱟᱨ ᱛᱮᱦᱮᱧ ᱯᱚᱱᱰᱤᱛ ᱨᱚᱜᱷᱩᱱᱟᱛᱷ ᱵᱟᱹᱱᱩᱭᱟ, ᱟᱥᱮᱠᱟ ᱠᱷᱚᱱ ᱡᱟᱦᱟᱸᱭ ᱵᱚᱸᱜᱟ ᱛᱟᱞᱟᱭᱮᱱᱟ, ᱟᱨ ᱚᱱᱟ ᱞᱮᱠᱟᱛᱮ ᱛᱮᱦᱮᱧ ᱡᱟᱦᱟᱸᱭ ᱵᱟᱝᱜᱟᱞ ᱟᱥᱮᱠᱟ ᱠᱚ ᱥᱟᱵ ᱨᱟᱠᱟᱵ ᱠᱮᱫᱟ, ᱥᱩᱵᱳᱫᱷ ᱦᱟᱸᱥᱫᱟ, ᱡᱮᱱᱟᱨᱮᱞ ᱥᱮᱠᱨᱮᱴᱟᱨᱤ, ᱱᱩᱭ ᱜᱟᱫᱟ ᱦᱟᱸᱥᱫᱟ, ᱱᱩᱭ ᱛᱮᱦᱮᱧ ᱥᱟᱹᱨᱤ ᱫᱷᱚᱨᱚᱢ ᱠᱟᱛᱷᱟᱭ ᱞᱟᱹᱭᱫᱟ, ᱟᱹᱫᱤᱵᱟᱹᱥᱤ ᱵᱤᱵᱷᱟᱡᱚᱱ ᱨᱮᱱᱟᱜ, ᱰᱤᱵᱷᱟᱭᱰᱮᱰ ᱠᱚᱱᱵᱷᱟᱨᱴᱮᱰ ᱨᱮᱱᱟᱜ ᱴᱟᱨᱜᱮᱴ ᱮ ᱦᱟᱛᱟᱣ ᱠᱟᱫᱟ᱾ ᱚᱱᱟ ᱞᱟᱹᱜᱤᱫ ᱛᱮᱜᱮ ᱛᱮᱦᱮᱧ ᱱᱩᱭ ᱞᱮ ᱵᱤᱨᱳᱫᱷᱤ ᱠᱟᱱᱟ, ᱵᱟᱝ ᱱᱩᱭᱟᱜ ᱠᱩᱥᱯᱩᱛᱩᱞ ᱞᱮ ᱡᱮᱨᱮᱫ ᱫᱟ᱾ ᱩᱲᱤᱥᱥᱟ ᱟᱥᱮᱠᱟ ᱥᱟᱨᱱᱟ ᱠᱚ ᱞᱟᱹᱭᱫᱟ, ᱡᱷᱟᱲᱠᱷᱚᱸᱰ ᱟᱥᱮᱠᱟ ᱥᱟᱨᱱᱟ ᱠᱚ ᱞᱟᱹᱭᱫᱟ, ᱱᱩᱭ ᱟᱥᱮᱠᱟ ᱫᱚ ᱚᱠᱟ ᱠᱷᱚᱱ ᱦᱮᱡ ᱠᱟᱛᱮ ᱟᱡ ᱥᱟᱹᱨᱤ ᱫᱷᱚᱨᱚᱢᱮ ᱞᱟᱹᱭᱫᱟ? ᱱᱩᱭ ᱟᱡ ᱜᱩᱨᱩ ᱵᱮᱱᱟᱣ ᱥᱟᱱᱟᱭᱮᱫᱮ ᱠᱟᱱᱟ, ᱟᱡ ᱯᱚᱱᱰᱤᱛᱚ ᱵᱮᱱᱟᱣ ᱥᱟᱱᱟᱭᱮᱫᱮ ᱠᱟᱱᱟ, ᱱᱩᱭ ᱯᱚᱱᱰᱤᱛ ᱨᱚᱜᱷᱩᱱᱟᱛᱷ ᱢᱩᱨᱢᱩ ᱫᱟᱯᱟᱞ ᱥᱟᱱᱟᱭᱮᱫᱮ ᱠᱟᱱᱟ, ᱱᱩᱭ ᱟᱫᱮ ᱥᱟᱱᱟᱭᱮᱫᱮ ᱠᱟᱱᱟ᱾ ᱚᱱᱟ ᱞᱟᱹᱜᱤᱫ ᱛᱮ ᱱᱩᱭ ᱞᱮ ᱨᱟᱯᱟᱜᱮ ᱠᱟᱱᱟ ᱟᱨ ᱱᱩᱭ ᱞᱮ ᱯᱨᱚᱛᱤᱵᱟᱫ ᱫᱟ, ᱟᱨ ᱡᱟᱛᱮ ᱱᱩᱭ ᱵᱟᱫᱢᱟᱥ, ᱱᱩᱭ ᱡᱟᱛᱮ ᱜᱚᱴᱟ ᱵᱷᱟᱨᱚᱛ ᱫᱤᱥᱚᱢ ᱨᱮ ᱱᱩᱭ ᱠᱚ ᱧᱮᱞ ᱴᱷᱤᱠᱮ ᱢᱟ ᱡᱮ ᱱᱩᱭ ᱮᱠ ᱱᱟᱢᱵᱟᱨ ᱵᱟᱫᱢᱟᱥ ᱟᱨ ᱥᱟᱶᱛᱟ ᱜᱟᱰᱨᱟ ᱠᱟᱱᱟᱭ᱾ ᱯᱟᱹᱨᱥᱤ ᱡᱤᱛᱠᱟᱹᱨ ᱫᱚ ᱟᱫᱚ ᱪᱮᱫ ᱱᱚᱣᱟ ᱵᱟᱠᱷᱨᱟ? ᱯᱟᱹᱨᱥᱤ ᱡᱤᱛᱠᱟᱹᱨ ᱱᱩᱭ ᱮᱲᱮ ᱠᱟᱱᱟ, ᱚᱱᱟ ᱞᱟᱹᱜᱤᱫ ᱥᱟᱹᱨᱤ ᱢᱟᱱᱮ ᱵᱟᱝᱞᱟ ᱛᱮᱠᱚ ᱢᱮᱛᱟᱜᱼᱟ ᱥᱚᱛᱛᱚ, ᱚᱠᱚᱭᱟᱜ ᱫᱚ ᱮᱲᱮ ᱜᱮᱭᱟ, ᱱᱩᱭ ᱥᱟᱹᱨᱤ ᱨᱮᱱᱟᱜ ᱩᱞᱴᱟᱹᱣ ᱠᱟᱱ ᱜᱮᱭᱟ ᱮᱲᱮ᱾ ᱱᱩᱭ ᱫᱚ ᱮᱲᱮ ᱜᱩᱨᱩ ᱠᱟᱱᱟ ᱟᱨ ᱢᱤᱫ ᱫᱤᱱ ᱦᱚᱸ ᱮᱢᱯᱤ ᱵᱟᱝ ᱫᱚ ᱮᱢᱮᱞᱮ ᱛᱟᱦᱮᱸ ᱠᱟᱱᱟ᱾ ᱱᱩᱭ ᱪᱤᱞᱤ ᱨᱮᱱ ᱜᱮ ᱵᱟᱝ ᱠᱟᱱᱟ, ᱱᱩᱭ ᱚᱫᱷᱚᱢ, ᱱᱩᱭ ᱮᱲᱮ ᱦᱚᱲ, ᱢᱟᱱᱮ ᱵᱚᱠᱟ ᱵᱮᱱᱟᱣ ᱠᱚ ᱨᱮᱱᱟᱜ ᱪᱤᱱᱛᱟᱹ ᱵᱷᱟᱵᱽᱱᱟ ᱦᱟᱛᱟᱣ ᱮᱫᱟ, ᱚᱱᱟ ᱞᱟᱹᱜᱤᱫ ᱛᱮ ᱱᱩᱭ ᱞᱮ ᱵᱤᱨᱳᱫᱷ ᱠᱟᱱᱟ᱾ ᱤᱧᱟᱹᱜ ᱧᱩᱛᱩᱢ ᱢᱳᱦᱚᱱ ᱦᱟᱸᱥᱫᱟ, ᱤᱧ ᱡᱷᱟᱲᱠᱷᱚᱸᱰ ᱫᱤᱥᱚᱢ ᱯᱟᱨᱴᱤ ᱨᱮᱱ ᱳᱭᱮᱥᱴ ᱵᱮᱝᱜᱚᱞ ᱯᱨᱮᱥᱤᱰᱮᱱᱴ᱾ ᱞᱚᱧᱪ ᱥᱟᱢᱟᱝ ᱨᱮ ᱵᱤᱨᱳᱫᱷ ᱵᱟᱲᱟ ᱠᱟᱛᱮ ᱜᱟᱡᱚᱞ ᱵᱤᱫᱽᱨᱳᱦᱤ ᱢᱳᱲ ᱨᱮ ᱥᱩᱵᱳᱫᱷ ᱦᱟᱸᱥᱫᱟ ᱜᱚᱢᱠᱮ ᱛᱟᱹᱠᱤᱱᱟᱜ ᱠᱩᱥ ᱯᱩᱛᱩᱞ ᱫᱚᱠᱚ ᱨᱟᱯᱟᱜ ᱥᱟᱹᱛ ᱠᱮᱫᱟ᱾ ᱱᱤᱛᱚᱜ ᱫᱚ ᱥᱩᱵᱳᱫᱷ ᱦᱟᱸᱥᱫᱟ ᱜᱚᱢᱠᱮ ᱛᱟᱹᱠᱤᱱᱟᱜ ᱠᱟᱛᱷᱟ ᱵᱚᱱ ᱟᱸᱡᱚᱢ ᱠᱟᱜ ᱞᱮᱜᱮ᱾ ᱵᱤᱨᱳᱫᱷᱤ ᱟᱠᱚ ᱚᱠᱚᱭ ᱠᱚ? ᱟᱫᱚ ᱡᱟᱦᱟᱸᱭ ᱠᱚ ᱵᱤᱨᱳᱫᱷ ᱮᱫᱟ, ᱟᱫᱚ ᱩᱱᱠᱩᱣᱟᱜ ᱠᱟᱛᱷᱟ ᱢᱟ ᱤᱧ ᱫᱚ ᱪᱤᱠᱟᱹᱛᱤᱧ ᱞᱟᱹᱭᱟ? ᱠᱟᱨᱚᱱ ᱩᱱᱠᱩ ᱪᱮᱫ ᱪᱮᱫ ᱠᱟᱨᱚᱱ ᱛᱮᱠᱚ ᱵᱤᱨᱳᱫᱷ ᱮᱫᱟ, ᱚᱱᱟ ᱫᱚ ᱟᱠᱚ ᱜᱮᱠᱚ ᱞᱟᱹᱭ ᱫᱟᱲᱮᱭᱟᱜᱼᱟ᱾ ᱠᱟᱨᱚᱱ ᱩᱱᱠᱩᱣᱟᱜ ᱵᱤᱨᱳᱫᱷ ᱨᱮᱱᱟᱜ ᱠᱟᱨᱚᱱ ᱫᱚ ᱤᱧ ᱴᱷᱮᱱ ᱫᱚ ᱵᱟᱝ ᱦᱮᱡ ᱠᱟᱱᱟ᱾ ᱱᱟᱠᱷᱟᱡ ᱟᱞᱮ ᱫᱚᱞᱮ ᱯᱨᱚᱪᱟᱨ ᱮᱫᱟ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱟᱫᱚ ᱥᱟᱨᱱᱟ ᱫᱷᱚᱨᱚᱢ ᱪᱮᱫᱟᱜ ᱠᱚ ᱵᱤᱨᱳᱫᱷ ᱮᱫᱟ, ᱚᱱᱟ ᱫᱚ ᱩᱱᱠᱩ ᱜᱮᱠᱚ ᱞᱟᱹᱭ ᱫᱟᱲᱮᱭᱟᱜᱼᱟ᱾ ᱠᱟᱨᱚᱱ ᱟᱞᱮ ᱫᱚ ᱵᱟᱞᱮ ᱵᱟᱲᱟᱭᱟ ᱪᱮᱫ ᱦᱚᱛᱮᱡ ᱛᱮᱠᱚ ᱵᱤᱨᱳᱫᱷ ᱮᱫᱟ᱾ ᱠᱟᱨᱚᱱ ᱟᱞᱮ ᱫᱚ ᱥᱟᱨᱱᱟ ᱫᱷᱚᱨᱚᱢ ᱫᱚ ᱵᱟᱞᱮ ᱵᱤᱨᱳᱫᱷᱮᱫ ᱠᱚᱣᱟ᱾ ᱥᱟᱨᱱᱟ ᱠᱚ ᱯᱨᱚᱪᱟᱨ ᱮᱫᱟ, ᱯᱨᱚᱪᱟᱨ ᱮᱫᱟᱠᱚ, ᱟᱞᱮ ᱦᱚᱸ ᱥᱟᱹᱨᱤ ᱫᱷᱚᱨᱚᱢ ᱞᱮ ᱯᱨᱚᱪᱟᱨ ᱮᱫᱟ, ᱯᱨᱚᱪᱟᱨ ᱮᱫᱟᱞᱮ᱾ ᱤᱱᱟᱹᱜᱮ ᱠᱟᱛᱷᱟ᱾ ᱮᱴᱟᱜ ᱵᱤᱨᱳᱫᱷ ᱨᱮᱱᱟᱜ ᱠᱟᱨᱚᱱ ᱫᱚ ᱟᱞᱮ ᱴᱷᱮᱱ ᱫᱚ ᱵᱟᱲᱟᱭ ᱵᱟᱹᱱᱩᱜᱼᱟ, ᱩᱱᱠᱩ ᱪᱮᱫᱟᱜ ᱠᱚ ᱵᱤᱨᱳᱫᱷ ᱮᱫᱟ᱾ ᱢᱟᱱᱮ ᱩᱱᱠᱩ ᱫᱚᱠᱚ ᱢᱮᱱᱫᱟ ᱮᱥᱮᱠᱟ ᱠᱟᱱᱟ ᱠᱚ, ᱦᱟᱸᱰᱮ ᱠᱚ ᱡᱩᱫᱟᱹ, ᱱᱚᱰᱮ ᱡᱩᱫᱟᱹ᱾ ᱦᱮᱸ, ᱟᱫᱚ ᱟᱥᱮᱠᱟ ᱦᱩᱭ ᱫᱟᱲᱮᱭᱟᱜᱼᱟᱭ ᱛᱚ᱾ ᱟᱫᱚ ᱚᱸᱰᱮ ᱩᱲᱤᱥᱥᱟ ᱨᱮ ᱡᱩᱫᱟᱹ ᱠᱚ ᱞᱟᱹᱭᱫᱟ, ᱵᱟᱝᱜᱟᱞ ᱨᱮ ᱡᱩᱫᱟᱹ ᱠᱚ ᱞᱟᱹᱭᱫᱟ, ᱱᱚᱛᱮ ᱱᱚᱨᱛᱷ, ᱪᱮᱫ ᱠᱚ ᱢᱮᱛᱟᱜᱼᱟ, ᱩᱛᱛᱚᱨ ᱵᱟᱝᱞᱟ ᱥᱮᱫ, ᱚᱱᱛᱮ ᱡᱩᱫᱟᱹ ᱠᱚ ᱞᱟᱹᱭᱫᱟ, ᱢᱟᱱᱮ ᱱᱩᱠᱩ ᱮᱥᱮᱠᱟ ᱠᱟᱱᱟ ᱠᱚ᱾ ᱛᱚ ᱱᱚᱣᱟ ᱜᱮ, ᱚᱱᱟ ᱠᱷᱚᱱᱟᱜ ᱛᱮ ᱩᱱᱠᱩ ᱠᱚ ᱵᱤᱨᱳᱫᱷ ᱫᱟ ᱵᱚᱞᱮ ᱠᱚ ᱞᱟᱹᱭ ᱠᱮᱫᱟ᱾ ᱚ, ᱟᱪᱪᱷᱟ᱾ ᱠᱟᱨᱚᱱ ᱫᱚ ᱱᱚᱣᱟ ᱠᱟᱱᱟ, ᱟᱵᱚ ᱫᱚ ᱥᱩᱫᱷᱩ ᱱᱤᱛᱚᱜ ᱫᱚ ᱵᱟᱝ, ᱟᱹᱰᱤ ᱯᱟᱹᱦᱤᱞ ᱠᱷᱚᱱ ᱜᱮ ᱵᱮᱝᱜᱚᱞ, ᱵᱤᱦᱟᱨ, ᱩᱲᱤᱥᱥᱟ ᱨᱮᱱ ᱥᱟᱱᱛᱟᱲ ᱫᱚ ᱟᱵᱚ ᱫᱚ ᱱᱤᱡᱮᱨ ᱱᱤᱡᱮᱨ ᱮᱞᱟᱠᱟ ᱨᱮ ᱱᱤᱡᱮᱨᱟᱜ ᱫᱷᱚᱨᱚᱢ ᱵᱚᱱ ᱢᱟᱱᱟᱣ ᱟᱹᱜᱩᱭᱮᱫ ᱛᱟᱵᱚᱱᱟ᱾ ᱯᱚᱪᱷᱤᱢ ᱵᱟᱝᱞᱟ ᱫᱚ ᱟᱹᱰᱤ ᱯᱟᱹᱦᱤᱞ ᱠᱷᱚᱱ ᱜᱮ ᱟᱵᱚ ᱫᱚ ᱥᱟᱹᱨᱤ ᱫᱷᱚᱨᱚᱢ ᱜᱮᱵᱚᱱ ᱢᱟᱱᱟᱣ ᱟᱹᱜᱩᱭᱮᱫᱟ᱾ ᱟᱨ ᱡᱷᱟᱲᱠᱷᱚᱸᱰ ᱩᱲᱤᱥᱥᱟ ᱨᱮᱱ ᱠᱤᱪᱷᱩ ᱦᱚᱲ ᱟᱠᱚ ᱚᱱᱟ ᱥᱟᱭᱤᱰ ᱨᱮ ᱥᱟᱨᱱᱟ ᱠᱚ ᱠᱚᱨᱟᱣ ᱮᱫᱟ, ᱠᱟᱨᱚᱱ ᱚᱸᱰᱮ ᱫᱚ ᱢᱩᱸᱰᱟᱹ ᱦᱚᱲ ᱜᱮ ᱥᱚᱝᱠᱷᱟ ᱛᱮᱠᱚ ᱵᱮᱥᱤᱭᱟ, ᱳᱨᱟᱸᱣ, ᱢᱩᱸᱰᱟᱹ, ᱞᱟᱲᱠᱟ᱾ ᱡᱮᱢᱚᱱ ᱤᱭᱟᱹ ᱨᱮᱫᱚ 10% ᱠᱟᱱᱟ ᱠᱚ ᱥᱟᱱᱛᱟᱲ, ᱩᱲᱤᱥᱥᱟ ᱨᱮᱫᱚ ᱴᱳᱴᱟᱞ ᱟᱹᱫᱤᱵᱟᱹᱥᱤ ᱜᱳᱥᱴᱤ ᱨᱮᱱᱟᱜ 10%, ᱟᱨ ᱡᱷᱟᱲᱠᱷᱚᱸᱰ ᱨᱮᱫᱚ ᱴᱳᱴᱟᱞ ᱟᱹᱫᱤᱵᱟᱹᱥᱤ ᱜᱳᱥᱴᱤ ᱨᱮᱱᱟᱜ 31% ᱠᱟᱱᱟ ᱠᱚ ᱥᱟᱱᱛᱟᱲ, ᱵᱟᱹᱠᱤ ᱫᱚ ᱠᱤᱱᱛᱩ ᱮᱴᱟᱜ ᱠᱚ, ᱳᱨᱟᱸᱣ, ᱢᱩᱸᱰᱟᱹ, ᱞᱟᱲᱠᱟ᱾ ᱟᱨ ᱯᱚᱪᱷᱤᱢ ᱵᱟᱝᱞᱟ ᱨᱮᱫᱚ 57% ᱠᱟᱱᱟ ᱠᱚ ᱥᱟᱱᱛᱟᱲ ᱴᱳᱴᱟᱞ ᱟᱹᱫᱤᱵᱟᱹᱥᱤ ᱵᱷᱤᱛᱨᱤ ᱨᱮ᱾ ᱱᱚᱣᱟ ᱠᱟᱨᱚᱱ ᱛᱮ ᱟᱵᱚ ᱯᱚᱥᱪᱤᱢ ᱵᱟᱝᱞᱟ ᱨᱮᱫᱚ ᱥᱟᱹᱨᱤ ᱫᱷᱚᱨᱚᱢ ᱵᱚᱱ ᱵᱟᱛᱟᱣ ᱮᱫᱟ᱾ ᱟᱨ ᱟᱵᱚ ᱯᱚᱥᱪᱤᱢ ᱵᱟᱝᱞᱟ ᱨᱮᱫᱚ ᱪᱮᱫ ᱪᱤᱠᱟᱹ ᱠᱟᱱᱟ, ᱟᱵᱚ ᱫᱚ ᱚᱸᱰᱮ ᱠᱷᱚᱱᱤ ᱠᱚᱦᱚᱸ ᱪᱮᱫ ᱦᱚᱸ ᱵᱟᱝ ᱦᱩᱭ ᱠᱟᱱᱟ, ᱦᱚᱲ ᱵᱟᱠᱚ ᱰᱤᱥᱯᱞᱮᱥ ᱟᱠᱟᱫ ᱠᱚᱣᱟ᱾ ᱠᱤᱱᱛᱩ ᱡᱷᱟᱲᱠᱷᱚᱸᱰ ᱩᱲᱤᱥᱥᱟ ᱠᱚᱨᱮ ᱫᱚ ᱯᱨᱚᱪᱩᱨ ᱚᱱᱟ ᱠᱷᱚᱱᱤ ᱠᱚ ᱦᱩᱭ ᱠᱟᱱᱟ, ᱠᱟᱨᱠᱷᱟᱱᱟ ᱦᱩᱭ ᱠᱟᱱᱟ, ᱚᱱᱟ ᱠᱚᱨᱮ ᱠᱷᱚᱱ ᱥᱟᱱᱛᱟᱲ ᱟᱠᱚᱣᱟᱜ ᱡᱚᱱᱢᱚ ᱵᱷᱤᱴᱟᱹ ᱠᱷᱚᱱ ᱠᱚ ᱥᱟᱦᱟ ᱠᱮᱫ ᱠᱚᱣᱟ ᱫᱤᱥᱚᱢ ᱯᱷᱩᱨᱜᱟᱹᱞ ᱥᱟᱶ ᱥᱟᱶ ᱛᱮᱜᱮ᱾ ᱟᱫᱚ ᱚᱸᱰᱮ ᱢᱤᱫ ᱥᱟᱶᱛᱮ ᱡᱚᱠᱷᱚᱱ ᱠᱚᱞᱚᱱᱤ ᱠᱟᱛᱮ ᱠᱚ ᱥᱟᱱᱛᱟᱲ ᱠᱚ ᱛᱟᱦᱮᱱ ᱠᱟᱱᱟ ᱳᱨᱟᱸᱣ, ᱢᱩᱸᱰᱟᱹ, ᱞᱟᱲᱠᱟ ᱥᱟᱶ, ᱩᱱᱫᱚ ᱩᱱᱠᱩᱣᱟᱜ ᱫᱷᱚᱨᱚᱢ ᱦᱚᱸ ᱟᱫᱚ ᱯᱟᱞᱴᱟᱣ ᱟᱠᱟᱱ ᱛᱟᱠᱚᱣᱟ᱾ ᱱᱚᱣᱟ ᱠᱟᱱᱟ ᱠᱟᱨᱚᱱ᱾ ᱟᱨ ᱩᱱᱠᱩ ᱥᱟᱨᱱᱟ ᱫᱷᱚᱨᱚᱢ ᱨᱮᱫᱚ ᱪᱤᱞᱤ ᱵᱚᱸᱜᱟ ᱠᱚ ᱢᱟᱱᱟᱣ ᱠᱚᱣᱟ? ᱩᱱᱠᱩ 10ᱴᱤ ᱡᱟᱹᱛ 10 ᱨᱚᱠᱚᱢ ᱵᱚᱸᱜᱟ ᱠᱚ ᱞᱟᱹᱭᱮᱫ ᱠᱚ ᱛᱟᱠᱚᱣᱟ᱾ ᱢᱩᱸᱰᱟᱹ ᱫᱚᱠᱚ ᱞᱟᱹᱭᱮᱫ ᱠᱚᱣᱟ ᱟᱠᱚ ᱫᱚ ᱩᱱᱤ ᱥᱤᱝ ᱵᱚᱸᱜᱟ ᱟᱨ ᱥᱟᱨᱱᱟ ᱢᱟ ᱠᱚ ᱵᱚᱸᱜᱟ ᱟᱹᱠᱤᱱᱟ᱾ ᱳᱨᱟᱸᱣ ᱠᱚᱫᱚ ᱠᱚ ᱞᱟᱹᱭᱫᱟ ᱩᱱᱠᱩ ᱫᱷᱚᱨᱢᱮᱥ ᱟᱨ ᱥᱟᱨᱱᱟ ᱢᱟᱭᱭᱟ ᱠᱚ ᱵᱚᱸᱜᱟ ᱟᱹᱠᱤᱱᱟ᱾ ᱦᱚᱸᱜᱼᱚ ᱱᱚᱝᱠᱟᱱ ᱟᱨᱦᱚᱸ ᱛᱤᱱᱟᱹᱜ ᱛᱤᱱᱟᱹᱜ ᱡᱟᱹᱛ ᱢᱮᱱᱟᱜ ᱠᱚᱣᱟ, ᱡᱷᱚᱛᱚ ᱦᱚᱲ ᱜᱮ ᱩᱱᱠᱩ ᱟᱹᱫᱤᱵᱟᱹᱥᱤ ᱠᱟᱱᱟ ᱠᱚ, ᱥᱟᱨᱱᱟ ᱠᱚ ᱞᱟᱹᱭᱚᱜ ᱠᱟᱱᱟ᱾ ᱟᱫᱚ ᱵᱚᱸᱜᱟ ᱧᱩᱛᱩᱢ ᱫᱚ ᱮᱴᱟᱜᱚᱜ ᱠᱟᱱᱟ᱾ ᱠᱤᱱᱛᱩ ᱟᱵᱚ ᱥᱟᱱᱛᱟᱲ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱵᱚᱱ ᱵᱚᱸᱜᱟ ᱟᱠᱚ ᱠᱟᱱᱟ᱾ ᱟᱵᱚ ᱫᱚ ᱡᱟᱦᱮᱨ ᱨᱮᱵᱚᱱ ᱵᱚᱸᱜᱟᱜᱼᱟ᱾ ᱟᱨ ᱟᱵᱚ ᱫᱚ ᱱᱟᱭᱠᱮ ᱜᱮ ᱵᱚᱸᱜᱟᱭ ᱛᱟᱵᱚᱱᱟᱭ, ᱠᱤᱱᱛᱩ ᱥᱟᱨᱱᱟ ᱨᱮᱫᱚ ᱯᱟᱦᱟᱱᱮ ᱵᱚᱸᱜᱟᱭ ᱛᱟᱠᱚᱣᱟ᱾ ᱦᱚᱸᱜᱼᱚ ᱱᱚᱣᱟ ᱠᱚ ᱠᱟᱨᱚᱱ ᱛᱮ ᱚᱸᱰᱮ ᱧᱮᱞ ᱢᱮ, ᱡᱟᱦᱟᱸᱭ ᱥᱟᱱᱛᱟᱲ ᱥᱟᱨᱱᱟᱭ ᱞᱟᱹᱭᱮᱫ ᱨᱮᱦᱚᱸ, ᱩᱱᱤ ᱠᱤᱱᱛᱩ ᱢᱟᱨᱟᱝ ᱵᱩᱨᱩ ᱡᱟᱦᱮᱨ ᱮᱨᱟ ᱜᱮ ᱠᱤᱱᱛᱩ ᱵᱚᱸᱜᱟ ᱟᱭ ᱠᱟᱱᱟᱭ᱾ ᱛᱟᱦᱚᱞᱮ ᱞᱟᱹᱭᱚᱜ ᱠᱟᱱᱟ ᱩᱱᱤ ᱫᱚ ᱥᱟᱹᱨᱤ ᱫᱷᱚᱨᱚᱢ ᱨᱤᱱᱤᱡ ᱦᱚᱲ ᱠᱟᱱᱟᱭ᱾ ᱩᱱᱤ ᱠᱤᱱᱛᱩ ᱱᱟᱭᱠᱮ ᱜᱮ ᱵᱚᱸᱜᱟ ᱦᱚᱪᱚᱭᱮ ᱠᱟᱱᱟᱭ, ᱥᱟᱱᱛᱟᱲ ᱠᱟᱱ ᱫᱚᱭ, ᱠᱤᱱᱛᱩ ᱫᱷᱚᱨᱢᱚ ᱫᱚ ᱞᱟᱹᱭᱮᱫ ᱛᱟᱭᱟ ᱥᱟᱨᱱᱟ᱾ ᱦᱚᱸ ᱵᱮᱝᱜᱚᱞ ᱨᱤᱱᱤᱡ᱾ ᱛᱟᱦᱚᱞᱮ ᱟᱢ ᱧᱮᱞ ᱢᱮ, ᱟᱥᱮᱠᱟ ᱠᱟᱱ ᱨᱮᱦᱚᱸ ᱠᱚ ᱩᱲᱤᱥᱥᱟ ᱨᱮ ᱚᱞᱪᱤᱠᱤ ᱱᱤᱛᱚᱜ ᱦᱚᱸ ᱵᱟᱠᱚ ᱥᱤᱠᱨᱤᱛᱤ ᱦᱚᱪᱚ ᱫᱟᱲᱮᱭᱟᱜ ᱫᱚ᱾ ᱡᱷᱟᱲᱠᱷᱚᱸᱰ ᱨᱮᱦᱚᱸ ᱛᱚ ᱟᱥᱮᱠᱟ ᱵᱟᱭ ᱥᱤᱠᱨᱤᱛᱤ ᱦᱚᱪᱚ ᱠᱟᱫᱟ᱾ ᱟᱵᱚ ᱥᱩᱫᱷᱩ ᱯᱚᱥᱪᱤᱢ ᱵᱟᱝᱞᱟ ᱨᱮ ᱚᱞᱪᱤᱠᱤ ᱨᱟᱡᱽᱡᱚ ᱥᱚᱨᱠᱟᱨ ᱵᱚᱱ ᱵᱟᱛᱟᱣ ᱦᱚᱪᱚ ᱠᱮᱫᱮᱭᱟ 1979 ᱥᱟᱞ ᱨᱮ᱾ ᱟᱨ ᱟᱵᱚ ᱯᱚᱥᱪᱤᱢ ᱵᱟᱝᱞᱟ ᱨᱮᱜᱮ ᱥᱩᱫᱷᱩ ᱥᱟᱱᱛᱟᱲᱤ ᱯᱟᱹᱨᱥᱤ ᱮᱭᱤᱴ ᱥᱤᱰᱩᱞ ᱞᱟᱹᱜᱤᱫ ᱛᱮ ᱵᱤᱫᱷᱟᱱ ᱥᱚᱵᱷᱟ ᱨᱮ 1 ᱟᱜᱚᱥᱴ 2000 ᱥᱟᱞ ᱨᱮ ᱵᱤᱞ ᱵᱚᱱ ᱯᱟᱥ ᱦᱚᱪᱚ ᱠᱮᱫᱟ ᱯᱚᱪᱷᱤᱢ ᱵᱟᱝᱞᱟ ᱥᱮᱢᱞᱮᱫᱟᱜ ᱞᱟᱹᱲᱦᱟᱹᱭ ᱛᱮ᱾ ᱮᱵᱚᱝ ᱯᱚᱪᱷᱤᱢ ᱵᱟᱝᱞᱟ ᱨᱮᱱ ᱯᱨᱚᱛᱤᱱᱤᱫᱷᱤ ᱠᱚᱜᱮ ᱡᱷᱚᱛᱚ ᱫᱤᱞᱞᱤ ᱨᱮ ᱡᱟᱦᱟᱸ ᱞᱮ ᱥᱮᱴᱮᱨ ᱞᱮᱱᱟ, ᱯᱨᱚᱫᱷᱟᱱ ᱢᱚᱱᱛᱨᱤ ᱥᱟᱶ 2003 ᱥᱟᱞ ᱨᱮ ᱡᱟᱦᱟᱸ ᱞᱮ ᱨᱚᱯᱚᱲ ᱞᱮᱱᱟ, ᱵᱚᱸᱜᱟ ᱛᱟᱞᱟ ᱟᱠᱟᱱ ᱫᱩᱠᱷᱤᱨᱟᱢ ᱦᱟᱸᱥᱫᱟ, ᱤᱧ ᱥᱩᱵᱳᱫᱷ ᱦᱟᱸᱥᱫᱟ, ᱮᱢᱯᱤ ᱛᱟᱦᱮᱸ ᱠᱟᱱᱟᱭ ᱨᱩᱯᱪᱟᱸᱫᱽ ᱢᱩᱨᱢᱩ, ᱱᱩᱠᱩ ᱯᱮᱭᱟ ᱥᱟᱱᱛᱟᱲ ᱜᱮ ᱥᱟᱹᱨᱤ ᱫᱷᱚᱨᱚᱢ ᱨᱮᱱ ᱥᱟᱱᱛᱟᱲ ᱞᱮ ᱛᱟᱦᱮᱸ ᱠᱟᱱᱟ᱾ ᱟᱨ ᱮᱢᱯᱤ ᱠᱚ ᱛᱟᱦᱮᱸ ᱠᱟᱱ ᱛᱟᱦᱮᱸᱫ ᱚᱠᱚᱭ ᱠᱚ? ᱱᱩᱭ ᱵᱟᱥᱩᱫᱮᱵ ᱟᱪᱟᱨᱤᱭᱟ, ᱨᱟᱢᱪᱚᱸᱫᱽᱨᱚ ᱰᱚᱢ ᱟᱨ ᱚᱞᱚᱠᱮᱥ ᱫᱟᱥ, ᱱᱩᱠᱩ ᱜᱮ ᱫᱤᱠᱩ ᱦᱚᱲ ᱠᱚ ᱛᱟᱦᱮᱸ ᱠᱟᱱᱟ᱾ ᱢᱮᱱᱠᱷᱟᱱ ᱪᱷᱚ ᱡᱚᱱ ᱡᱟᱦᱟᱸᱭ ᱯᱨᱚᱫᱷᱟᱱ ᱢᱚᱱᱛᱨᱤ ᱥᱟᱶ ᱞᱮ ᱨᱚᱯᱚᱲ ᱞᱮᱱᱟ, ᱯᱮ ᱦᱚᱲ ᱥᱟᱱᱛᱟᱲ ᱠᱚ ᱛᱟᱦᱮᱸ ᱠᱟᱱᱟ, ᱯᱮ ᱦᱚᱲ ᱜᱮ ᱥᱟᱹᱨᱤ ᱫᱷᱚᱨᱚᱢ ᱨᱮᱱ ᱥᱟᱱᱛᱟᱲ᱾ ᱟᱨ 1975 ᱥᱟᱞ ᱨᱮ ᱟᱠᱟᱥᱵᱟᱱᱤ ᱵᱚᱱ ᱧᱟᱢ ᱠᱮᱫᱟ ᱥᱟᱱᱛᱟᱲᱤ, ᱢᱟᱱᱮ, ᱥᱮᱨᱢᱟ ᱟᱲᱟᱝ ᱩᱪᱷᱟᱹᱱ ᱞᱟᱹᱜᱤᱫ ᱛᱮ, ᱚᱱᱟ ᱦᱚᱸ ᱥᱟᱹᱨᱤ ᱫᱷᱚᱨᱚᱢ ᱨᱮᱱ ᱥᱟᱱᱛᱟᱲ ᱜᱮᱠᱚ ᱞᱟᱹᱲᱦᱟᱹᱭ ᱞᱮᱫᱟ᱾ ᱟᱨ 1997 ᱥᱟᱞ ᱨᱮ ᱫᱩᱨᱚᱫᱚᱨᱥᱚᱱ ᱨᱮᱱᱟᱜ ᱚᱫᱷᱤᱠᱟᱨ ᱵᱚᱱ ᱟᱹᱫᱟᱹᱭ ᱠᱮᱫᱟ, ᱚᱱᱟ ᱦᱚᱸ ᱥᱟᱹᱨᱤ ᱫᱷᱚᱨᱚᱢ ᱨᱮᱱ ᱥᱟᱱᱛᱟᱲ ᱜᱮᱠᱚ ᱞᱟᱹᱲᱦᱟᱹᱭ ᱠᱟᱛᱮ ᱠᱚ ᱟᱹᱫᱟᱹᱭ ᱞᱮᱫᱟ᱾ ᱮᱵᱚᱝ ᱤᱧᱟᱹᱜ ᱚᱞ ᱥᱮᱨᱮᱧ ᱟᱛᱮ ᱜᱮ ᱚᱱᱟ ᱫᱚ ᱫᱤᱥᱚᱢ ᱫᱩᱞᱟᱹᱲ ᱥᱮᱨᱮᱧ ᱩᱪᱷᱟᱹᱱ ᱠᱟᱛᱮ ᱜᱮ ᱚᱱᱟ ᱩᱫᱽᱵᱳᱫᱷᱚᱱ ᱞᱮᱱᱟ ᱫᱩᱨᱚᱫᱚᱨᱥᱚᱱ ᱨᱮᱱᱟᱜ ᱚᱱᱟ ᱚᱱᱩᱥᱴᱷᱟᱱ᱾ ᱱᱚᱣᱟ ᱦᱚᱸ ᱥᱟᱹᱨᱤ ᱫᱷᱚᱨᱚᱢ ᱦᱚᱲ ᱜᱮᱠᱚ ᱟᱹᱫᱟᱹᱭ ᱠᱟᱫᱟ᱾ ᱟᱨ ᱩᱯᱮᱱ ᱠᱤᱥᱠᱩ 2000 ᱥᱟᱞ ᱨᱮᱱᱟᱜ 1 ᱟᱜᱚᱥᱴ ᱵᱤᱫᱷᱟᱱ ᱥᱚᱵᱷᱟ ᱨᱮ ᱡᱟᱦᱟᱸ ᱵᱤᱞ ᱮ ᱟᱹᱜᱩ ᱠᱮᱫᱟ, ᱥᱚᱨᱵᱚᱫᱚᱞᱤᱭᱚ ᱵᱤᱞ, ᱡᱮ ᱥᱟᱱᱛᱟᱲᱤ ᱮᱭᱤᱴ ᱥᱤᱰᱩᱞ ᱦᱩᱭᱩᱜᱼᱟ, ᱱᱚᱣᱟ ᱦᱚᱸ ᱩᱯᱮᱱ ᱠᱤᱥᱠᱩ ᱦᱚᱸ ᱥᱟᱹᱨᱤ ᱫᱷᱚᱨᱚᱢ ᱨᱤᱱᱤᱡ ᱦᱚᱲᱮ ᱛᱟᱦᱮᱸ ᱠᱟᱱᱟ᱾ ᱟᱨ ᱚᱞᱪᱤᱠᱤ ᱥᱤᱠᱨᱤᱛᱤ ᱥᱚᱢᱚᱭ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱪᱤᱴᱷᱤ ᱚᱞ ᱞᱮᱫᱟᱭ, ᱥᱚᱢᱵᱷᱩ ᱢᱟᱱᱰᱤ ᱩᱱ ᱚᱠᱛᱚ ᱨᱤᱱᱤᱡ ᱟᱹᱫᱤᱵᱟᱹᱥᱤ ᱵᱷᱟᱹᱞᱟᱹᱭ ᱢᱚᱱᱛᱨᱤ, ᱩᱱᱤ ᱦᱚᱸ ᱥᱟᱹᱨᱤ ᱫᱷᱚᱨᱚᱢ ᱨᱤᱱᱤᱡ ᱦᱚᱲᱮ ᱛᱟᱦᱮᱸ ᱠᱟᱱᱟ᱾ ᱛᱟ ᱧᱮᱞᱚᱜ ᱠᱟᱱᱟ ᱥᱟᱹᱨᱤ ᱫᱷᱚᱨᱚᱢ ᱨᱮᱱ ᱦᱚᱲ ᱜᱮ ᱚᱞᱪᱤᱠᱤ ᱥᱤᱠᱨᱤᱛᱤ ᱨᱮᱦᱚᱸ ᱠᱚ ᱡᱤᱛᱠᱟᱹᱨ ᱟᱠᱟᱱᱟ, ᱯᱟᱹᱨᱥᱤ ᱢᱟᱱᱮ ᱡᱤᱛᱠᱟᱹᱨ ᱨᱮᱦᱚᱸ ᱠᱚ ᱡᱤᱛᱠᱟᱹᱨ ᱟᱠᱟᱱᱟ᱾ ᱟᱠᱟᱥᱵᱟᱱᱤ, ᱫᱩᱨᱚᱫᱚᱨᱥᱚᱱ, ᱱᱚᱣᱟ ᱠᱚᱨᱮ ᱦᱚᱸ ᱟᱵᱚᱣᱟᱜ ᱟᱹᱭᱫᱟᱹᱨ ᱟᱹᱫᱟᱹᱭ ᱨᱮᱠᱚ ᱡᱤᱛᱠᱟᱹᱨ ᱟᱠᱟᱱᱟ᱾ ᱟᱫᱚ ᱡᱟᱦᱟᱸᱭ ᱥᱟᱨᱱᱟᱜ ᱠᱟᱱᱟ ᱠᱚ, ᱟᱫᱚ ᱚᱸᱰᱮ ᱫᱚ ᱪᱮᱫ ᱦᱚᱸ ᱠᱤᱱᱛᱩ ᱵᱟᱠᱚ ᱧᱟᱢ ᱟᱠᱟᱫᱟ ᱱᱤᱛ ᱦᱟᱹᱵᱤᱡ ᱦᱚᱸ᱾ ᱚᱞᱪᱤᱠᱤ ᱜᱮ ᱵᱟᱠᱚ ᱥᱤᱠᱨᱤᱛᱤ ᱦᱚᱪᱚ ᱫᱟᱲᱮ ᱠᱟᱣᱫᱟ᱾ ᱥᱤᱠᱷᱱᱟᱹᱛ ᱦᱚᱸ ᱟᱹᱣᱨᱤ ᱠᱚ ᱮᱦᱚᱵ ᱦᱚᱪᱚᱭᱟ᱾ ᱟᱵᱚ ᱱᱚᱰᱮ ᱟᱴᱴᱤ ᱵᱤᱥᱥᱚᱵᱤᱫᱽᱫᱟᱞᱚᱭ ᱨᱮ ᱥᱟᱱᱛᱟᱲᱤ ᱵᱚᱱ ᱯᱟᱲᱦᱟᱣᱮᱫ ᱠᱚᱣᱟ, ᱮᱢ ᱮ ᱫᱟᱠᱚ, ᱰᱚᱠᱴᱚᱨᱮᱴ ᱫᱟᱠᱚ ᱚᱞᱪᱤᱠᱤ ᱛᱮ, ᱥᱟᱱᱛᱟᱲᱤ ᱛᱮ᱾ ᱛᱟᱦᱚᱞᱮ ᱳᱭᱮᱥᱴ ᱵᱮᱝᱜᱚᱞ ᱟᱥᱮᱠᱟ ᱱᱩᱱᱟᱹᱜ ᱮ ᱠᱟᱹᱢᱤᱭᱮᱫᱟ, ᱩᱱᱠᱩ ᱪᱮᱫᱟᱜ ᱵᱟᱠᱚ ᱠᱟᱹᱢᱤᱭᱮᱫᱟ? ᱫᱷᱚᱨᱚᱢ ᱵᱮᱯᱟᱨ ᱨᱮᱫᱚ ᱞᱟᱹᱞᱟᱹᱭ ᱠᱟᱱᱟ ᱠᱚ, ᱢᱤᱫᱴᱟᱝ ᱧᱩᱛᱩᱢ ᱥᱚᱝᱜᱚᱴᱷᱚᱱ ᱪᱮᱫᱟᱜ ᱵᱟᱨᱭᱟ ᱯᱮᱭᱟ ᱫᱷᱚᱨᱚᱢᱚᱜ ᱠᱟᱱᱟ? ᱛᱟᱦᱚᱞᱮ ᱡᱟᱦᱟᱸᱴᱟᱜ ᱢᱤᱫᱴᱟᱝ ᱦᱚᱣᱟ ᱩᱪᱤᱛ, ᱚᱞᱪᱤᱠᱤ ᱫᱚ ᱵᱟᱠᱚ ᱠᱚᱨᱟᱣᱮᱫ ᱫᱚ᱾ ᱟᱨ ᱫᱷᱚᱨᱚᱢ ᱫᱚ ᱚᱠᱟ ᱴᱷᱮᱱ ᱚᱠᱚᱭ ᱚᱠᱟ ᱞᱮᱠᱟᱭ ᱢᱟᱱᱟᱣ ᱟᱹᱜᱩ ᱠᱟᱫᱟ, ᱟᱡᱨᱮᱱ ᱜᱚᱲᱚᱢ ᱦᱟᱲᱟᱢ ᱴᱷᱮᱱ ᱡᱟᱦᱟᱸᱭ ᱟᱸᱡᱚᱢ ᱠᱟᱫᱟᱭ, ᱚᱱᱠᱟ ᱜᱮ ᱩᱱᱤ ᱫᱚ ᱠᱟᱹᱢᱤᱭᱟ᱾ ᱡᱟᱦᱟᱸᱭ ᱡᱳᱨ ᱠᱟᱛᱮ ᱫᱚ ᱟᱭᱟᱜ ᱧᱩᱛᱩᱢ ᱫᱚ ᱚᱦᱚᱢ ᱯᱟᱞᱴᱟᱣ ᱦᱚᱪᱚ ᱠᱮᱭᱟ᱾ ᱟᱢᱟᱜ ᱡᱟᱦᱟᱸ ᱧᱩᱛᱩᱢ ᱠᱟᱱᱟ, ᱟᱢ ᱡᱟᱦᱟᱸᱭ ᱤᱧ ᱡᱩᱫᱤᱧ ᱞᱟᱹᱭᱟ, ᱟᱢᱟᱜ ᱱᱚᱣᱟ ᱧᱩᱛᱩᱢ ᱯᱟᱞᱴᱟᱣ ᱛᱟᱢ, ᱯᱟᱞᱴᱟᱣᱟᱢ? ᱵᱟᱢ ᱯᱟᱞᱴᱟᱣᱟ᱾ ᱫᱷᱚᱨᱚᱢ ᱫᱚ ᱚᱱᱮ ᱚᱱᱠᱟᱱ ᱡᱤᱱᱤᱥ ᱠᱟᱱᱟ᱾ ᱮᱸᱜᱟᱛ ᱟᱯᱟᱛ ᱡᱮᱢᱚᱱ ᱯᱟᱞᱴᱟᱣ ᱵᱟᱝ ᱜᱟᱱᱚᱜᱼᱟ, ᱫᱷᱚᱨᱚᱢ ᱦᱚᱸ ᱯᱟᱞᱴᱟᱣ ᱵᱟᱝ ᱜᱟᱱᱚᱜᱼᱟ᱾ ᱚᱱᱟᱛᱮ ᱥᱟᱹᱨᱤ ᱫᱷᱚᱨᱚᱢ ᱦᱚᱲ ᱫᱚ ᱥᱟᱹᱨᱤ ᱫᱷᱚᱨᱚᱢ ᱨᱮᱜᱮ ᱢᱮᱱᱟᱜ ᱵᱚᱱᱟ ᱟᱨ ᱠᱚ ᱛᱟᱦᱮᱱᱟ᱾ ᱥᱟᱹᱨᱤ ᱫᱷᱚᱨᱚᱢ ᱨᱮᱱᱟᱜ ᱫᱷᱚᱨᱚᱢ ᱯᱩᱛᱷᱤ ᱫᱚ ᱡᱚᱢᱥᱤᱢ ᱵᱤᱱᱛᱤ ᱠᱟᱱᱟ, ᱚᱱᱟ ᱫᱚ ᱢᱟᱨᱟᱝ ᱵᱩᱨᱩᱣᱟᱜ ᱟᱲᱟᱝ ᱠᱟᱱᱟ᱾ ᱟᱨ ᱥᱟᱹᱨᱤ ᱫᱷᱚᱨᱚᱢ ᱦᱚᱸᱭ ᱛᱮᱭᱟᱨ ᱦᱚᱴᱚ ᱠᱟᱫᱟ ᱢᱟᱨᱟᱝ ᱵᱩᱨᱩ ᱜᱮ᱾ ᱱᱚᱣᱟ ᱜᱮ ᱟᱥᱚᱞ ᱠᱟᱛᱷᱟ᱾ ᱢᱤᱰᱤᱭᱟ ᱯᱟᱦᱴᱟ ᱥᱮᱫ ᱠᱷᱚᱱ, ᱟᱪᱪᱷᱟ ᱜᱚᱢᱠᱮ, ᱟᱵᱮᱱ ᱴᱷᱮᱱ ᱠᱩᱠᱞᱤ, ᱡᱟᱦᱟᱸ ᱥᱩᱵᱳᱫᱷ ᱦᱟᱸᱥᱫᱟᱜ ᱜᱚᱢᱠᱮ ᱛᱟᱹᱠᱤᱱ ᱠᱤᱱ ᱞᱟᱹᱭ ᱠᱮᱫᱟ ᱡᱮ ᱩᱲᱤᱥᱥᱟ ᱨᱮᱱ ᱫᱚᱯᱮ ᱠᱚᱱᱵᱷᱟᱨᱴᱮᱰ ᱠᱟᱱᱟ, ᱚᱱᱟᱛᱮ ᱥᱟᱨᱱᱟ ᱫᱷᱚᱨᱚᱢ ᱯᱮ ᱚᱞᱚᱜ ᱠᱟᱱᱟ, ᱱᱚᱣᱟ ᱠᱚ ᱠᱟᱛᱷᱟ ᱞᱟᱹᱜᱤᱫ ᱟᱵᱮᱱ ᱪᱮᱫ ᱵᱮᱱ ᱞᱟᱹᱭ ᱠᱮᱭᱟ? ᱦᱚᱸ, ᱞᱟᱹᱭ ᱵᱤᱱ᱾ ᱤᱧ ᱢᱮᱛᱟᱭ ᱠᱟᱱᱟ, ᱞᱟᱠᱪᱟᱨ ᱥᱮᱨᱮᱧ ᱯᱟᱲᱦᱟᱣ ᱢᱮ, ᱞᱟᱠᱪᱟᱨ ᱥᱮᱨᱮᱧ ᱯᱟᱲᱦᱟᱣ ᱢᱮ, ᱡᱟᱦᱟᱸ ᱪᱮ 5 ᱨᱩᱯᱤᱭᱟᱹ ᱫᱟᱢ ᱟᱱᱟ ᱱᱤᱛᱚᱜ, ᱚᱱᱟ ᱵᱩᱦᱤ ᱯᱟᱲᱦᱟᱣ ᱢᱮ, ᱵᱟᱢ ᱢᱮᱛᱟᱭ ᱠᱟᱱᱟ? ᱮᱠᱫᱚᱢ ᱮᱠ ᱱᱚᱢᱵᱚᱨ ᱦᱟᱨᱟᱢᱤ ᱠᱟᱱᱟ, ᱩᱱᱤ ᱫᱚ ᱯᱤᱴᱷᱟᱹᱣ ᱮᱢᱟ ᱚᱱᱛᱮ ᱨᱮ, ᱫᱟᱞᱮ ᱯᱮ ᱩᱱᱤ ᱫᱚ᱾ ᱟᱨᱮ, ᱡᱟᱦᱟᱸᱭ ᱥᱟᱨᱱᱟ ᱫᱷᱚᱨᱚᱢ ᱵᱮᱜᱚᱨ ᱮᱴᱟᱜ ᱫᱷᱚᱨᱚᱢᱮ ᱢᱮᱱᱟ, ᱵᱤᱨᱳᱫᱷ ᱢᱟᱱᱮ ᱮᱠᱫᱚᱢ ᱵᱮᱥ ᱠᱚᱡ ᱵᱤᱨᱳᱫᱷ ᱮᱯᱮ ᱩᱱᱤ ᱫᱚ᱾ ᱟᱹᱞᱤᱧᱟᱜ ᱢᱮᱱ ᱫᱚ ᱱᱚᱣᱟ ᱫᱚ, ᱟᱡ ᱡᱟᱦᱟᱸᱭ ᱢᱮᱱᱮᱜᱼᱟ, ᱥᱩᱵᱳᱫᱷ ᱦᱟᱸᱥᱫᱟ ᱜᱚᱢᱠᱮ ᱡᱟᱦᱟᱸᱭ ᱢᱮᱱᱮᱜᱼᱟ, ᱡᱚᱛᱚ ᱵᱷᱤᱛᱛᱤᱦᱤᱱ ᱠᱟᱛᱷᱟ ᱠᱟᱱᱟ, ᱮᱲᱮ ᱠᱟᱛᱷᱟ ᱠᱟᱱᱟ᱾ ᱦᱮᱞᱟ? ᱩᱱᱠᱩ ᱫᱚ ᱚᱠᱚᱭ ᱢᱤᱫᱴᱟᱝ ᱚᱡᱷᱟ ᱜᱩᱨᱩ ᱞᱮᱠᱟᱱᱤᱡ ᱠᱚ ᱯᱟᱸᱡᱟ ᱟᱠᱟᱫᱮᱭᱟ᱾ ᱟᱨ ᱱᱩᱠᱩ ᱫᱚ ᱢᱟᱱᱮ ᱜᱩᱨᱩ ᱜᱚᱢᱠᱮ ᱟᱭᱰᱤᱭᱳᱞᱚᱡᱤ ᱫᱚ ᱵᱟᱠᱚ ᱯᱟᱸᱡᱟ ᱟᱠᱟᱫᱼᱟ᱾ ᱜᱩᱨᱩ ᱜᱚᱢᱠᱮ ᱫᱚᱠᱚ ᱤᱱᱰᱟᱭᱨᱮᱠᱴ ᱛᱮᱠᱚ ᱟᱹᱲᱤᱥᱟᱭ ᱠᱟᱱᱟ᱾ ᱦᱩᱭᱱᱟ? ᱦᱮᱸ᱾ ᱨᱟᱡᱽ ᱵᱷᱟᱥᱟ ᱫᱚ ᱞᱮᱝᱜᱩᱭᱮᱡᱽ ᱠᱟᱱᱟ, ᱨᱟᱡᱽ ᱵᱷᱟᱥᱟ ᱫᱚ ᱞᱮᱝᱜᱩᱭᱮᱡᱽ ᱠᱟᱱᱟ᱾ ᱚᱞ ᱪᱤᱠᱤ ᱫᱚ ᱪᱮᱫ? ᱚᱞ ᱪᱤᱠᱤ ᱛᱮ ᱩᱲᱤᱥᱥᱟ ᱛᱮᱠᱚ ᱚᱞᱚᱜ ᱠᱟᱱᱟ, ᱜᱚᱵᱷᱢᱮᱱᱴ ᱛᱷᱨᱩ ᱛᱮᱠᱚ ᱚᱞᱚᱜ ᱠᱟᱱᱟ᱾ ᱦᱮᱸ᱾ ᱜᱚᱵᱷᱢᱮᱱᱴ ᱮ ᱯᱟᱲᱦᱟᱜ, ᱟᱨᱮ ᱵᱟᱵᱟ, ᱥᱚᱛᱚᱱᱛᱨᱚ ᱚᱞ ᱪᱤᱠᱤ ᱴᱤᱪᱟᱨ ᱢᱮᱱᱟᱜ ᱟᱠᱟᱫ ᱠᱚᱣᱟ ᱩᱲᱤᱥᱥᱟ ᱨᱮ᱾ ᱪᱮᱫ ᱞᱟᱹᱜᱤᱫ ᱵᱟᱝ? ᱮᱠᱫᱤᱱ ᱩᱱᱤ ᱡᱟᱦᱟᱸᱭ ᱜᱮ ᱦᱩᱭᱮᱱᱮ, ᱤᱧ ᱦᱩᱭᱮᱱᱤᱧ ᱟᱨ ᱢᱤᱫ ᱦᱚᱲ ᱦᱩᱭᱮᱱᱮ, ᱡᱟᱦᱟᱸᱭ ᱥᱟᱨᱱᱟ ᱫᱷᱚᱨᱚᱢ ᱵᱮᱜᱚᱨ ᱮᱴᱟᱜ ᱫᱷᱚᱨᱚᱢᱮ ᱨᱚᱲᱟ, ᱩᱱᱤ ᱵᱮᱥ ᱠᱚᱡ ᱵᱤᱨᱳᱫᱷᱮ ᱯᱮ᱾ ᱴᱷᱤᱠ ᱜᱮᱭᱟ, ᱢᱟ ᱤᱱᱠᱟᱹ ᱜᱮᱞᱟᱝ ᱜᱟᱞᱢᱟᱨᱟᱣ ᱠᱟᱱᱟ, ᱦᱮᱸ? ᱴᱷᱤᱠ ᱜᱮᱭᱟ, ᱟᱪᱪᱷᱟ, ᱢᱟ, ᱟᱪᱪᱷᱟ, ᱢᱟ, ᱟᱪᱪᱷᱟ, ᱡᱚᱦᱟᱨ ᱜᱮ᱾ ᱛᱮᱦᱮᱧ ᱱᱚᱣᱟ ᱜᱟᱡᱚᱞ ᱵᱞᱚᱠ ᱨᱮ ᱟᱥᱮᱠᱟ ᱥᱚᱝᱜᱚᱴᱷᱚᱱ ᱯᱟᱥᱴᱟ ᱥᱮᱫ ᱠᱷᱚᱱᱟᱜ ᱥᱩᱵᱳᱫᱷ ᱦᱟᱸᱥᱫᱟ ᱥᱟᱹᱨᱤ ᱫᱷᱚᱨᱚᱢ ᱯᱨᱚᱪᱟᱨ ᱮ ᱥᱮᱴᱮᱨ ᱞᱮᱱᱟ᱾ ᱢᱮᱱᱠᱷᱟᱱ ᱟᱞᱮ ᱥᱟᱱᱟᱢ ᱠᱚᱞᱮ ᱵᱟᱰᱟᱭᱟ ᱥᱮ ᱟᱞᱮ ᱦᱚᱸ ᱟᱥᱮᱠᱟ ᱥᱚᱝᱜᱚᱴᱷᱚᱱ ᱨᱮ ᱡᱩᱠᱛᱚ ᱞᱮ ᱛᱟᱦᱮᱸ ᱠᱟᱱᱟ ᱢᱟᱲᱟᱝ᱾ ᱟᱥᱮᱠᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱵᱮᱱᱟᱣ ᱠᱮᱜᱼᱟ᱾ ᱟᱥᱮᱠᱟ ᱢᱟᱱᱮ ᱱᱚᱰᱮ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱛᱮ ᱡᱟᱣ ᱡᱩᱜᱽ ᱠᱚ ᱛᱟᱦᱮᱱ ᱢᱟ, ᱱᱚᱣᱟ ᱵᱟᱠᱷᱨᱟ ᱛᱮ ᱟᱥᱮᱠᱟ ᱥᱚᱝᱜᱚᱴᱷᱚᱱ ᱵᱮᱱᱟᱣ ᱟᱠᱟᱱᱟ᱾ ᱚᱱᱟ ᱞᱮᱠᱟᱨᱮ ᱟᱹᱫᱤᱵᱟᱹᱥᱤ ᱠᱚ ᱵᱟᱧᱪᱟᱣ ᱵᱟᱠᱷᱨᱟ ᱛᱮ ᱥᱟᱨᱱᱟ ᱫᱷᱚᱨᱚᱢ ᱦᱚᱸ ᱜᱷᱳᱥᱚᱱᱟ ᱦᱚᱴᱚ ᱟᱠᱟᱫᱼᱟᱭ᱾ ᱱᱚᱣᱟ ᱨᱮᱭᱟᱜ ᱯᱨᱚᱢᱟᱱ ᱟᱵᱚ ᱟᱭᱢᱟ ᱵᱚ ᱧᱟᱢ ᱟᱠᱟᱫᱼᱟ, ᱞᱟᱠᱪᱟᱨ ᱥᱤᱨᱤᱡᱽ ᱨᱮᱦᱚᱸ ᱢᱮᱱᱟᱜᱼᱟ᱾ ᱥᱟᱶᱛᱮ ᱟᱥᱮᱠᱟ ᱥᱚᱝᱜᱚᱴᱷᱚᱱ ᱨᱮ ᱡᱟᱦᱟᱸᱭ ᱠᱚᱠᱚ ᱠᱟᱹᱢᱤᱭᱮᱫ ᱛᱟᱦᱮᱱᱟ, ᱩᱱᱠᱩ ᱦᱚᱸ ᱡᱮᱢᱚᱱ 2001 ᱱᱚᱣᱟ ᱥᱟᱞ ᱨᱮ ᱪᱤᱴᱷᱤ ᱠᱟᱜᱚᱡᱽ ᱟᱛᱮ ᱥᱟᱱᱟᱢ ᱫᱤᱥᱚᱢ ᱨᱮᱠᱚ ᱯᱟᱥᱱᱟᱣ ᱞᱮᱫᱼᱟ ᱡᱮ ᱟᱹᱫᱤᱵᱟᱹᱥᱤ ᱠᱚ, ᱥᱟᱱᱛᱟᱞ ᱠᱚ ᱡᱟᱛᱮ ᱟᱵᱚ ᱥᱟᱨᱱᱟ ᱫᱷᱚᱨᱚᱢ ᱞᱟᱹᱜᱤᱫ ᱵᱚ ᱞᱮᱠᱷᱟᱜ ᱢᱟ, ᱱᱤᱭᱟᱹ ᱩᱱᱠᱩ ᱠᱚ ᱯᱨᱚᱪᱟᱨ ᱠᱟᱜᱼᱟ᱾ ᱢᱮᱱᱠᱷᱟᱱ ᱛᱤᱦᱤᱧ ᱱᱩᱭ ᱥᱩᱵᱳᱫᱷ ᱦᱟᱸᱥᱫᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭ ᱥᱚᱱᱢᱟᱱ ᱦᱟᱹᱱᱤᱭᱮᱫᱮᱭᱟ, ᱞᱟᱡᱟᱣ ᱯᱟᱲᱟ ᱦᱚᱪᱚᱭᱮᱫᱮᱭᱟᱭ ᱟᱨ ᱟᱥᱮᱠᱟ ᱥᱟᱢᱟᱝ ᱠᱟᱛᱮ ᱱᱩᱭ ᱮᱲᱮ ᱧᱩᱛᱩᱢ ᱛᱮ ᱥᱟᱹᱨᱤ ᱫᱷᱚᱨᱚᱢᱮ ᱯᱨᱚᱪᱟᱨᱮᱫ ᱠᱟᱱᱟ᱾ ᱱᱚᱣᱟ ᱠᱟᱨᱚᱱ ᱛᱮ ᱟᱞᱮ ᱠᱟᱡᱟᱠ ᱞᱮ ᱵᱤᱨᱳᱫᱷᱤᱛᱟᱭᱮᱫᱼᱟ᱾ ᱠᱟᱨᱚᱱ ᱱᱩᱭ ᱯᱚᱱᱰᱤᱛ ᱨᱚᱜᱷᱩᱱᱟᱛᱷ ᱢᱩᱨᱢᱩ ᱟᱫᱚᱨᱥᱚ ᱥᱟᱵ ᱠᱟᱛᱮ ᱯᱚᱱᱰᱤᱛ ᱨᱚᱜᱷᱩᱱᱟᱛᱷ ᱢᱩᱨᱢᱩᱭ ᱞᱟᱡᱟᱣ ᱯᱟᱲᱟ ᱦᱚᱪᱚᱭᱮᱫᱮᱭᱟ᱾ ᱚᱱᱟ ᱞᱮᱠᱟᱛᱮ ᱟᱞᱮ ᱥᱩᱵᱳᱫᱷ ᱦᱟᱸᱥᱫᱟ ᱜᱟᱡᱚᱞ ᱨᱮ ᱛᱤᱦᱤᱧ ᱩᱱᱤᱭᱟᱜ ᱠᱩᱥᱯᱩᱛᱚᱞ ᱞᱮ ᱡᱮᱨᱮᱫ ᱟᱠᱟᱫᱼᱟ᱾ ᱟᱨ ᱱᱚᱣᱟ ᱜᱚᱴᱟ ᱵᱷᱟᱨᱚᱛ ᱫᱤᱥᱚᱢ ᱛᱟᱞᱟᱨᱮ ᱟᱹᱫᱤᱵᱟᱹᱥᱤ ᱠᱚ ᱵᱟᱧᱪᱟᱣ ᱞᱟᱹᱜᱤᱫ ᱫᱚ ᱥᱟᱨᱱᱟ ᱫᱷᱚᱨᱚᱢ ᱜᱮ ᱡᱚᱛᱷᱟᱛᱟ᱾ ᱠᱟᱨᱚᱱ ᱥᱟᱨᱱᱟ ᱫᱷᱚᱨᱚᱢ ᱠᱷᱚᱡ ᱥᱟᱱᱛᱟᱞ ᱥᱚᱸᱜᱮ ᱟᱹᱫᱤᱵᱟᱹᱥᱤ ᱥᱟᱱᱟᱢ ᱠᱚ ᱵᱟᱧᱪᱟᱣ ᱵᱟᱠᱷᱨᱟ ᱡᱩᱫᱤ ᱟᱵᱚ ᱡᱟᱣ ᱡᱩᱜᱽ ᱴᱤᱠᱟᱹᱣ ᱛᱟᱦᱮᱱ ᱛᱟᱵᱚᱱ ᱦᱩᱭᱩᱜᱼᱟ, ᱛᱟᱦᱚᱞᱮ ᱯᱚᱱᱰᱤᱛ ᱨᱚᱜᱷᱩᱱᱟᱛᱷ ᱢᱩᱨᱢᱩᱣᱟᱜ ᱰᱟᱦᱟᱨ ᱥᱟᱵ ᱠᱟᱛᱮ ᱜᱮ ᱥᱟᱨᱱᱟ ᱫᱷᱚᱨᱚᱢ ᱟᱵᱚ ᱥᱤᱠᱨᱤᱛᱤ ᱡᱩᱫᱤ ᱵᱚ ᱧᱟᱢᱟ, ᱞᱮᱠᱷᱟ ᱡᱚᱠᱷᱟ ᱨᱮᱵᱚ ᱧᱟᱢᱟ, ᱛᱟᱦᱚᱞᱮ ᱜᱚᱴᱟ ᱫᱤᱥᱚᱢ ᱨᱮᱱ ᱟᱹᱫᱤᱵᱟᱹᱥᱤ ᱠᱚ ᱵᱟᱧᱪᱟᱣ ᱫᱟᱲᱮᱭᱟᱜᱼᱟ᱾ ᱪᱮᱫᱟᱜ ᱛᱤᱦᱤᱧ ᱥᱩᱵᱳᱫᱷ ᱦᱟᱸᱥᱫᱟ ᱜᱚᱢᱠᱮ ᱦᱚᱭᱛᱳ ᱱᱤᱭᱟᱹᱭ ᱞᱟᱹᱭᱮᱜᱼᱟ ᱡᱮ ᱟᱹᱫᱤᱵᱟᱹᱥᱤ ᱥᱚᱸᱜᱮ ᱥᱟᱱᱛᱟᱞᱟᱜ ᱫᱚ ᱯᱨᱤᱛᱷᱚᱠ ᱢᱤᱫᱴᱮᱡ ᱠᱚᱨᱢᱚᱥᱩᱪᱤ ᱢᱮᱱᱟᱜᱼᱟ, ᱢᱮᱱᱠᱷᱟᱱ ᱛᱤᱦᱤᱧ ᱢᱤᱢᱤᱫ ᱜᱚᱴᱮᱡ ᱠᱟᱹᱴᱤᱡ ᱠᱟᱹᱴᱤᱡ ᱡᱤᱱᱤᱥ ᱟᱞᱟᱜᱽ ᱨᱮᱦᱚᱸ ᱱᱩᱠᱩ ᱡᱚᱛᱚ ᱠᱚ ᱯᱨᱟᱠᱨᱤᱛᱤᱠ ᱯᱩᱡᱟᱨᱤ ᱠᱟᱱᱟ, ᱯᱨᱚᱠᱨᱤᱛᱤ ᱠᱚ ᱯᱩᱡᱟᱹᱣᱟᱜᱼᱟ᱾ ᱱᱩᱠᱩ ᱯᱨᱚᱠᱨᱤᱛᱤ ᱠᱚ ᱯᱩᱡᱟᱹᱣᱟᱜᱼᱟ, ᱱᱚᱣᱟ ᱡᱤᱱᱤᱥ ᱡᱚᱛᱚ ᱢᱤᱫ ᱜᱮᱛᱟ ᱠᱚᱣᱟ᱾ ᱚᱱᱟ ᱞᱮᱠᱟᱨᱮ ᱱᱩᱠᱩ ᱦᱟᱱᱟ ᱱᱚᱣᱟ ᱠᱟᱹᱴᱤᱡ ᱠᱟᱹᱴᱤᱡ ᱟᱪᱟᱨ ᱚᱱᱩᱥᱴᱷᱟᱱ ᱮᱴᱟᱜ ᱜᱮ ᱨᱮᱦᱚᱸ ᱥᱟᱨᱱᱟ ᱜᱮ ᱦᱩᱭᱩᱜ ᱫᱚᱨᱠᱟᱨᱚᱜᱼᱟ᱾ ᱪᱮᱫᱟᱜ ᱮᱴᱟᱜ ᱫᱷᱚᱨᱚᱢ ᱠᱚᱨᱮ ᱦᱚᱸ ᱟᱵᱚ ᱚᱱᱟ ᱵᱚᱱ ᱧᱮᱞ ᱟᱠᱟᱜᱼᱟ, ᱡᱮᱢᱚᱱ ᱢᱩᱥᱞᱟᱹ ᱠᱚᱨᱮ ᱦᱚᱸ ᱟᱪᱟᱨ ᱚᱱᱩᱥᱴᱷᱟᱱ ᱟᱨ ᱠᱟᱹᱢᱤ ᱦᱚᱨᱟ ᱠᱤᱪᱷᱩ ᱠᱤᱪᱷᱩ ᱡᱩᱫᱟᱹ ᱜᱮᱛᱟ ᱠᱚ ᱨᱮᱦᱚᱸ ᱠᱤᱪᱷᱩ ᱢᱤᱫ ᱜᱮᱛᱟ ᱠᱚᱣᱟ᱾ ᱮᱱᱦᱚᱸ ᱩᱱᱠᱩ ᱟᱠᱚ ᱛᱟᱞᱟᱨᱮ ᱡᱩᱢᱤᱫ ᱫᱚᱦᱚᱭ ᱞᱟᱹᱜᱤᱫ ᱥᱤᱭᱟ ᱥᱩᱱᱱᱤ ᱦᱟᱹᱴᱤᱧ ᱢᱮᱱᱟᱜ ᱠᱚ ᱨᱮᱦᱚᱸ ᱩᱱᱠᱩ ᱟᱞᱟᱫᱟ ᱡᱟᱦᱟᱱᱟᱜ ᱵᱟᱠᱚ ᱫᱟᱹᱵᱤ ᱟᱠᱟᱫᱼᱟ᱾ ᱩᱱᱠᱩ ᱡᱩᱢᱤᱫ ᱛᱟᱦᱮᱱ ᱞᱟᱹᱜᱤᱫ ᱢᱤᱫᱴᱮᱡ ᱫᱷᱚᱨᱚᱢ ᱜᱮᱠᱚ ᱢᱟᱱᱟᱣ ᱟᱠᱟᱫᱼᱟ᱾ ᱚᱱᱠᱟᱜᱮ ᱠᱷᱨᱤᱥᱴᱟᱱ ᱠᱚ ᱛᱟᱞᱟ ᱨᱮᱦᱚᱸ ᱟᱭᱢᱟ ᱦᱟᱹᱴᱤᱧ ᱦᱮᱱᱟᱜᱼᱟ, ᱢᱮᱱᱠᱷᱟᱱ ᱩᱱᱠᱩᱣᱟᱜ ᱟᱪᱟᱨ ᱚᱱᱩᱥᱴᱷᱟᱱ ᱦᱟᱱᱟ ᱱᱟᱣᱟ ᱦᱟᱹᱴᱤᱧ ᱜᱮ ᱨᱮᱦᱚᱸ, ᱩᱱᱠᱩ ᱡᱩᱢᱤᱫ ᱛᱟᱦᱮᱱ ᱞᱟᱹᱜᱤᱫ ᱵᱟᱠᱚ ᱦᱟᱹᱴᱤᱧ ᱟᱠᱟᱱ, ᱢᱤᱫ ᱫᱷᱚᱨᱚᱢ ᱠᱚ ᱢᱟᱱᱟᱣ ᱟᱠᱟᱫᱼᱟ᱾ ᱚᱱᱠᱟᱜᱮ ᱵᱳᱫᱽᱫᱷᱚ, ᱡᱚᱭᱱᱚ ᱨᱮᱦᱚᱸ, ᱥᱤᱠᱷ ᱨᱮᱦᱚᱸ᱾ ᱛᱚ ᱛᱤᱦᱤᱧ ᱩᱱᱠᱩ ᱵᱟᱧᱪᱟᱜ ᱵᱟᱠᱷᱨᱟ ᱩᱱᱠᱩ ᱵᱟᱠᱚ ᱦᱟᱹᱴᱤᱧ ᱟᱠᱟᱫᱼᱟ, ᱠᱟᱹᱴᱤᱡ ᱠᱟᱹᱴᱤᱡ ᱠᱟᱛᱷᱟ ᱛᱮ ᱦᱟᱹᱴᱤᱧ ᱢᱮᱱᱟᱜ ᱠᱚ ᱨᱮᱦᱚᱸ ᱫᱷᱚᱨᱚᱢ ᱢᱤᱫᱴᱮᱡ ᱠᱚ ᱢᱟᱱᱟᱣ ᱟᱠᱟᱫᱼᱟ᱾ ᱛᱤᱦᱤᱧ ᱟᱹᱫᱤᱵᱟᱹᱥᱤ ᱟᱨ ᱥᱟᱱᱛᱟᱞ ᱱᱚᱣᱟ ᱦᱟᱹᱴᱤᱧ ᱰᱤᱵᱷᱟᱭᱰᱮᱰ ᱵᱟᱝ ᱠᱟᱛᱮ, ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱡᱩᱫᱤ ᱡᱩᱢᱤᱫ ᱵᱚ ᱛᱟᱦᱮᱱᱟ, ᱟᱹᱫᱤᱵᱟᱹᱥᱤ ᱡᱟᱭᱡᱩᱜᱽ ᱵᱚ ᱵᱟᱧᱪᱟᱣᱟ, ᱥᱟᱱᱛᱟᱞ ᱠᱚ ᱡᱟᱭᱡᱩᱜᱽ ᱵᱚ ᱵᱟᱧᱪᱟᱣᱟ, ᱛᱟᱦᱚᱞᱮ ᱱᱚᱣᱟ ᱟᱹᱫᱤᱵᱟᱹᱥᱤ ᱟᱨ ᱥᱟᱱᱛᱟᱞ ᱨᱮᱱᱟᱜ ᱠᱟᱹᱴᱤᱡ ᱠᱟᱹᱴᱤᱡ ᱟᱪᱟᱨ ᱚᱱᱩᱥᱴᱷᱟᱱ ᱱᱚᱣᱟ ᱦᱤᱲᱤᱧ ᱠᱟᱛᱮ ᱟᱵᱚ ᱥᱟᱨᱱᱟ ᱫᱷᱚᱨᱚᱢ ᱜᱮ ᱠᱚᱞᱟᱢ ᱠᱳᱰ ᱧᱟᱢ ᱞᱟᱹᱠᱛᱤ ᱢᱮᱱᱟᱜᱼᱟ᱾ ᱟᱨ ᱡᱩᱫᱤ ᱟᱵᱚ ᱥᱟᱨᱱᱟ ᱫᱷᱚᱨᱚᱢ ᱵᱚ ᱧᱟᱢᱟ, ᱡᱟᱭᱡᱩᱜᱽ ᱟᱹᱫᱤᱵᱟᱹᱥᱤ ᱥᱟᱱᱛᱟᱞ ᱠᱚᱵᱚ ᱵᱟᱧᱪᱟᱜᱼᱟ᱾ ᱟᱨ ᱡᱩᱫᱤ ᱥᱟᱹᱨᱤ ᱜᱮᱵᱚ ᱧᱟᱢᱟ, ᱛᱟᱦᱚᱞᱮ ᱥᱟᱹᱨᱤ ᱵᱚ ᱧᱟᱢ ᱞᱮᱠᱷᱟᱡ ᱥᱮ ᱵᱟᱵᱚ ᱧᱟᱢᱟ, ᱥᱟᱹᱨᱤ ᱧᱟᱢ ᱨᱮᱱᱟᱜ ᱥᱚᱢᱵᱷᱚᱵᱚᱱᱟ ᱫᱚ ᱵᱟᱹᱱᱩᱜᱼᱟ, ᱛᱚᱵᱮ ᱡᱩᱫᱤ ᱵᱚ ᱧᱟᱢᱟ, ᱛᱟᱦᱚᱞᱮ ᱮᱴᱟᱜ ᱟᱹᱫᱤᱵᱟᱹᱥᱤ ᱦᱚᱸᱠᱚ ᱪᱟᱵᱟᱜᱼᱟ᱾ ᱟᱨ ᱥᱟᱱᱛᱟᱞ ᱟᱹᱫᱤᱵᱟᱹᱥᱤ ᱦᱚᱸ ᱪᱟᱵᱟ ᱠᱚ ᱞᱟᱹᱜᱤᱫ ᱮᱴᱟᱜ ᱟᱹᱫᱤᱵᱟᱹᱥᱤ ᱦᱚᱸᱠᱚ ᱵᱮᱵᱚᱦᱟᱨ ᱫᱟᱲᱮᱭᱟᱠᱚᱣᱟ ᱱᱚᱣᱟ ᱫᱤᱥᱚᱢ ᱨᱮᱱ ᱡᱟᱦᱟᱸᱭ ᱵᱟᱨᱦᱮ ᱠᱷᱚᱡ ᱦᱮᱡ ᱦᱚᱲ ᱥᱮ ᱵᱨᱟᱦᱢᱚᱱ ᱠᱚ ᱥᱚᱨᱟᱥᱚᱨᱤ ᱵᱚ ᱢᱮᱛᱟ ᱫᱟᱲᱮᱭᱟᱠᱚᱣᱟ᱾ ᱛᱚ ᱤᱧᱟᱹᱜ ᱟᱥ, ᱤᱧᱟᱹᱜ ᱱᱮᱦᱚᱨ ᱱᱚᱣᱟ ᱜᱚᱴᱟ ᱫᱤᱥᱚᱢ ᱛᱟᱞᱟᱨᱮ 2021 ᱥᱮᱱᱥᱟᱥ ᱨᱮ ᱟᱵᱚ ᱥᱟᱱᱟᱢ ᱟᱹᱫᱤᱵᱟᱹᱥᱤ ᱠᱚ ᱱᱚᱣᱟ ᱥᱮᱱᱥᱟᱥ ᱨᱮ ᱥᱟᱨᱱᱟ ᱫᱷᱚᱨᱚᱢ ᱵᱚ ᱚᱞ ᱢᱟ᱾ ᱟᱨ ᱱᱤᱭᱟᱹ ᱥᱟᱨᱱᱟ ᱫᱷᱚᱨᱚᱢ ᱠᱳᱰ ᱠᱚᱞᱟᱢ ᱧᱟᱢ ᱵᱟᱠᱷᱨᱟ ᱟᱵᱚᱣᱟᱜ ᱠᱚᱨᱢᱚᱥᱩᱪᱤ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱᱟᱜ ᱟᱭᱢᱟ ᱨᱚᱠᱚᱢ ᱠᱚᱨᱢᱚᱥᱩᱪᱤ ᱥᱟᱵ ᱦᱩᱭ ᱟᱠᱟᱱᱟ᱾ 2020 21 ᱰᱤᱥᱮᱢᱵᱚᱨ ᱠᱷᱚᱱ ᱥᱟᱨᱱᱟ ᱫᱷᱚᱨᱚᱢ ᱥᱟᱜᱟᱲ ᱜᱚᱴᱟ ᱫᱤᱥᱚᱢ ᱟᱨᱦᱚᱸ ᱪᱟᱞᱟᱜᱼᱟ᱾ ᱟᱨ ᱚᱱᱤᱨᱫᱤᱥᱴᱚ ᱠᱟᱞ ᱵᱟᱠᱷᱨᱟ ᱡᱟᱱᱩᱣᱟᱨᱤ ᱨᱮᱞ ᱨᱳᱰ ᱪᱟᱠᱟ ᱡᱟᱢ ᱨᱮᱭᱟᱜ ᱠᱚᱨᱢᱚᱥᱩᱪᱤ ᱥᱟᱵᱚᱜ ᱠᱟᱱᱟ ᱱᱟᱦᱟᱜ᱾ ᱟᱨ ᱱᱚᱣᱟ ᱨᱮ ᱥᱟᱱᱟᱢ ᱫᱤᱥᱚᱢ ᱦᱚᱲ ᱠᱚ ᱜᱚᱱᱚᱜ ᱞᱟᱹᱜᱤᱫ ᱥᱟᱱᱟᱢ ᱠᱚᱴᱷᱮᱡ ᱱᱮᱦᱚᱨ ᱟᱨ ᱟᱨᱫᱟᱥ ᱛᱟᱦᱮᱱ ᱠᱟᱱᱟ ᱡᱷᱟᱲᱠᱷᱚᱸᱰ ᱫᱤᱥᱚᱢ ᱯᱟᱨᱴᱤ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱᱟᱜ᱾ ᱢᱟ ᱡᱚᱦᱟᱨ᱾ ᱟᱹᱞᱤᱧᱟᱜ ᱧᱩᱛᱩᱢ ᱨᱚᱵᱤᱱ ᱢᱩᱨᱢᱩ, ᱢᱟᱞᱫᱟ ᱡᱮᱞᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱮᱞᱟ ᱠᱚᱢᱤᱴᱤ᱾ ᱥᱟᱹᱜᱩᱱ ᱢᱤᱰᱤᱭᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱥᱟᱱᱟᱢ ᱠᱷᱚᱱ ᱢᱟᱲᱟᱝ ᱨᱮ ᱱᱚᱣᱟ ᱪᱮᱱᱮᱞ ᱨᱮᱭᱟᱜ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ ᱜᱟᱛᱮ ᱠᱚᱴᱷᱮᱱ, ᱡᱮᱱᱚ ᱡᱚᱛᱚ ᱦᱚᱲ ᱠᱚ ᱧᱮᱞ ᱫᱟᱲᱮᱜ ᱢᱟ᱾